ᱟᱠᱟᱥᱵᱟᱬᱤ ᱠᱳᱞᱠᱟᱛᱟ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱤᱛᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱤᱛᱤ ᱢᱩᱨᱢᱩ᱾ ᱤᱛᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱭ ᱛᱟᱦᱮᱸ ᱠᱟᱱᱟ ᱤᱛᱤ ᱢᱩᱨᱢᱩ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱵᱤᱱᱤᱰ ᱥᱩᱫᱷᱟᱹᱨ ᱫᱤᱥᱟᱹ ᱟᱹᱰᱤ ᱠᱷᱮᱢᱚᱛᱟᱣᱟᱱᱟᱜ ᱢᱤᱫᱴᱟᱝ ᱴᱟᱥᱠ ᱯᱷᱳᱨᱥ ᱛᱮᱭᱟᱨ ᱠᱟᱛᱷᱟᱭ ᱪᱷᱟᱹᱴᱭᱟᱹᱨ ᱟᱠᱟᱫᱼᱟ᱾ ᱱᱚᱣᱟ ᱨᱮᱱ ᱟᱹᱭᱩᱨᱤᱭᱟᱹ ᱞᱮᱠᱟᱛᱮ ᱧᱩᱢ ᱩᱨᱩᱢ ᱠᱟᱹᱨᱤᱜᱚᱞᱤ ᱜᱟᱹᱠᱷᱩᱲᱤᱭᱟᱹ ᱱᱚᱱᱫᱚᱱ ᱱᱤᱞᱮᱠᱟᱱᱤ ᱦᱮᱱᱟᱭᱟ᱾ ᱱᱚᱣᱟ ᱴᱟᱥᱠ ᱯᱷᱳᱨᱥ ᱫᱚ ᱵᱤᱱᱤᱰ ᱥᱩᱫᱷᱟᱹᱨ ᱥᱟᱛᱟᱢ ᱪᱮᱛᱟᱱ ᱨᱮ ᱱᱚᱡᱚᱨ ᱮ ᱫᱚᱦᱚᱭᱟ, ᱥᱟᱶᱛᱮ ᱵᱤᱱᱤᱰ ᱠᱚ ᱤᱫᱤ ᱠᱟᱛᱮ ᱵᱤᱰᱟᱹᱦᱤ ᱠᱚᱣᱟᱜ ᱯᱟᱹᱛᱭᱟᱹᱣ ᱱᱤᱪᱤᱛ ᱫᱤᱥᱟᱹ ᱩᱥᱟᱹᱨᱟ ᱞᱟᱹᱠᱛᱤᱭᱟᱱᱟᱜ ᱮ ᱯᱟᱹᱣᱲᱤᱭᱟ᱾ ᱱᱤᱴ ᱤᱥᱩ ᱱᱤᱭᱟᱹ ᱯᱟᱹᱴᱷᱩᱣᱟᱹ ᱠᱚᱣᱟᱜ ᱦᱩᱞᱥᱟᱹᱭ ᱞᱟᱲᱟᱣᱱᱟ ᱚᱠᱛᱮ ᱯᱩᱞᱤᱥᱟᱜ ᱯᱟᱹᱣᱲᱤ ᱵᱟᱵᱚᱫ ᱛᱮ ᱵᱤᱨᱳᱫᱷᱤ ᱠᱚᱣᱟᱜ ᱟᱹᱰᱤ ᱠᱷᱮᱪᱲᱟ ᱜᱩᱞᱢᱟᱞ ᱫᱟᱨᱟᱭ ᱛᱮ ᱫᱚᱨᱵᱟᱨ ᱨᱮᱱᱟᱜ ᱵᱟᱱᱟᱨ ᱠᱟᱸᱫᱷᱟ ᱜᱮ ᱛᱮᱦᱮᱧ ᱯᱩᱭᱞᱩ ᱛᱮ ᱵᱮᱲᱟ 12 ᱴᱟᱲᱟᱝ ᱦᱟᱹᱵᱤᱡ ᱟᱨ ᱛᱟᱭᱚᱢ ᱛᱮᱫᱚ ᱛᱟᱨᱟᱥᱤᱧ 2 ᱴᱟᱲᱟᱝ ᱦᱟᱹᱵᱤᱡ ᱢᱩᱞᱛᱩᱵᱤ ᱛᱟᱦᱮᱸ ᱠᱟᱱᱟ᱾ ᱵᱮᱲᱟ 11 ᱴᱟᱲᱟᱝ ᱨᱮ ᱫᱩᱯᱲᱩᱵ ᱮᱛᱚᱦᱚᱵ ᱮᱱ ᱛᱟᱭᱚᱢ ᱜᱟᱞᱚᱪᱤᱭᱟᱹ ᱳᱢ ᱵᱤᱨᱞᱟ ᱫᱚ ᱜᱞᱟᱥᱜᱳ ᱨᱮ ᱦᱩᱭᱩᱜ ᱠᱟᱱ 23 ᱟᱱᱟᱜ ᱠᱚᱢᱚᱱᱣᱮᱞᱛᱷ ᱜᱮᱢᱥ ᱨᱮ ᱯᱚᱫᱚᱠ ᱦᱟᱢᱮᱴ ᱟᱠᱟᱫ ᱠᱚᱭ ᱥᱟᱨᱦᱟᱣ ᱦᱤᱸᱥᱤᱨ ᱠᱮᱫ ᱠᱚᱣᱟ᱾ ᱚᱱᱟ ᱛᱟᱭᱚᱢ ᱫᱩᱯᱲᱩᱵ ᱮᱛᱚᱦᱚᱵ ᱮᱱ ᱠᱷᱟᱱ ᱵᱤᱨᱳᱫᱷᱤ ᱠᱚᱣᱟᱜ ᱟᱹᱰᱤ ᱠᱷᱮᱪᱲᱟ ᱜᱩᱞᱢᱟᱞ ᱠᱷᱟᱹᱛᱤᱨ ᱞᱳᱠᱥᱚᱵᱷᱟ ᱨᱮᱭᱟᱜ ᱫᱩᱯᱲᱩᱵ ᱫᱚ ᱛᱷᱩᱠᱟᱹᱢ ᱮᱱᱟ᱾ ᱚᱱᱛᱮ ᱨᱟᱡᱽᱡᱚᱥᱚᱵᱷᱟ ᱨᱮᱦᱚᱸ ᱢᱤᱫ ᱪᱤᱛᱟᱹᱨ ᱜᱮ ᱧᱮᱞ ᱟᱠᱟᱱᱟ᱾ ᱫᱩᱯᱲᱩᱵ ᱮᱦᱚᱵ ᱮᱱ ᱨᱮ ᱠᱮᱱᱫᱨᱤᱭᱚ ᱢᱚᱱᱛᱨᱤ ᱠᱚ ᱡᱩᱫᱟᱹ ᱡᱩᱫᱟᱹ ᱱᱚᱛᱷᱤ ᱠᱚ ᱥᱟᱢᱟᱝ ᱠᱮᱫᱼᱟ᱾ ᱠᱮᱢᱤᱠᱮᱞ ᱟᱨ ᱥᱟᱨ ᱥᱟᱛᱟᱢ ᱟᱱᱟᱜ ᱥᱚᱝᱥᱚᱫᱤᱭᱚ ᱠᱚᱢᱤᱴᱤ ᱨᱮᱭᱟᱜ ᱨᱤᱯᱳᱨᱴ ᱦᱚᱸ ᱥᱟᱢᱟᱝ ᱮᱱᱟ᱾ ᱱᱚᱣᱟ ᱛᱟᱭᱚᱢ ᱵᱤᱨᱳᱫᱷᱤ ᱫᱚᱞ ᱞᱤᱰᱟᱨ ᱢᱚᱞᱞᱤᱠᱟᱨᱡᱩᱱ ᱠᱷᱟᱲᱜᱮ ᱱᱤᱴ ᱤᱥᱩ ᱛᱮ ᱯᱩᱞᱤᱥᱟᱜ ᱯᱟᱹᱣᱲᱤ ᱵᱟᱵᱚᱫ ᱛᱮ ᱜᱟᱯᱟᱞᱢᱟᱨᱟᱣ ᱮ ᱫᱟᱹᱵᱤ ᱠᱮᱫ ᱨᱮ ᱟᱹᱰᱤ ᱠᱷᱮᱪᱲᱟ ᱜᱳᱞᱢᱟᱞ ᱮᱦᱚᱵ ᱮᱱᱟ᱾ ᱚᱱᱟ ᱛᱟᱭᱚᱢ ᱜᱮ ᱨᱟᱡᱽᱡᱚᱥᱚᱵᱷᱟ ᱨᱮᱱ ᱪᱟᱨᱮᱛ ᱥᱤ ᱯᱤ ᱨᱟᱫᱷᱟᱠᱨᱤᱥᱱᱟᱱ ᱫᱩᱯᱲᱩᱵ ᱮ ᱢᱩᱞᱛᱩᱵᱤ ᱠᱟᱫᱼᱟ᱾ ᱠᱩᱠᱞᱤ ᱥᱟᱠᱟᱢ ᱯᱷᱟᱸᱥᱚᱜ ᱠᱟᱱ ᱵᱤᱨᱩᱫᱷ ᱛᱮ ᱠᱚᱲᱟ ᱯᱟᱹᱣᱲᱤ ᱫᱤᱥᱟᱹ ᱥᱚᱨᱠᱟᱨ ᱫᱚ ᱛᱮᱦᱮᱧ ᱞᱳᱠᱥᱚᱵᱷᱟ ᱨᱮ Public Examinations Prevention of Unfair Means ᱥᱩᱫᱷᱨᱟᱹᱣᱱᱤ bill 2026 ᱮ ᱥᱟᱢᱟᱝ ᱟᱠᱟᱫᱼᱟ᱾ ᱱᱚᱣᱟ ᱵᱤᱞ ᱥᱮ ᱵᱤᱫᱷᱤ ᱨᱮ 2024 ᱨᱮ ᱦᱮᱱᱟᱜ ᱟᱭᱢᱟ ᱟᱹᱱ ᱨᱮᱭᱟᱜ ᱥᱩᱫᱷᱨᱟᱹᱣ ᱦᱩᱭ ᱟᱠᱟᱱᱟ᱾ ᱠᱮᱱᱫᱨᱤᱭᱚ ᱢᱚᱱᱛᱨᱤ ᱰᱚᱠᱴᱚᱨ ᱡᱤᱛᱮᱱᱫᱨᱚ ᱥᱤᱝ ᱛᱮᱦᱮᱧ ᱱᱚᱣᱟ ᱵᱤᱞ ᱞᱳᱠᱥᱚᱵᱷᱟ ᱨᱮ ᱥᱟᱢᱟᱝ ᱟᱠᱟᱫᱼᱟ᱾ ᱢᱩᱠᱷᱤᱭᱟᱹ ᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤ ᱟᱭᱢᱟ ᱠᱟᱹᱢᱤ ᱦᱚᱨᱟ ᱠᱚ ᱤᱫᱤ ᱠᱟᱛᱮ ᱛᱮᱦᱮᱧ ᱩᱛᱛᱚᱨ ᱵᱚᱝᱜᱚ ᱛᱮ ᱥᱮᱱ ᱟᱠᱟᱱᱟ᱾ ᱡᱚᱞᱯᱟᱭᱜᱩᱲᱤ ᱡᱮᱞᱟ ᱥᱟᱥᱚᱱᱤᱭᱟᱹ ᱦᱟᱜ ᱚᱯᱷᱤᱥ ᱨᱮ ᱥᱤᱠᱤᱢ ᱨᱮᱭᱟᱜ ᱱᱟᱢᱪᱤ ᱨᱮ ᱛᱤᱥᱛᱟ ᱫᱟᱜ ᱵᱤᱡᱽᱞᱤ ᱠᱮᱱᱫᱨᱚ ᱯᱟᱱᱛᱷᱟ ᱫᱤᱥᱟᱹ ᱛᱮᱭᱟᱨᱚᱜ ᱠᱟᱱ ᱴᱟᱱᱮᱞ ᱨᱮ ᱚᱴᱮᱡ ᱛᱮ ᱜᱚᱡ ᱟᱠᱟᱱ ᱠᱷᱟᱹᱴᱟᱹᱞᱤ ᱨᱮᱱ ᱜᱷᱟᱨᱚᱸᱡᱤᱭᱟᱹ ᱠᱚ ᱥᱟᱶ ᱩᱱᱤ ᱧᱟᱯᱟᱢ ᱨᱚᱯᱚᱲ ᱮᱱᱟ᱾ ᱢᱟᱱᱚᱛᱟᱱ ᱚᱫᱷᱤᱠᱟᱨᱤ ᱫᱚ ᱥᱤᱞᱤᱜᱩᱲᱤ ᱨᱮᱭᱟᱜ ᱵᱚᱨᱫᱷᱚᱢᱟᱱ ᱨᱳᱰ ᱨᱮ ᱱᱟᱣᱟ ᱵᱮᱱᱟᱣ ᱯᱚᱦᱚᱞᱮ ᱩᱰᱷᱟᱹᱣ ᱥᱟᱹᱜᱩᱱ ᱠᱮᱫᱼᱟ᱾ ᱱᱚᱣᱟ ᱛᱟᱭᱚᱢ ᱩᱱᱤ ᱫᱚ ᱢᱚᱭᱱᱟᱜᱩᱲᱤ ᱨᱮᱭᱟᱜ ᱡᱚᱞᱯᱮᱥ ᱢᱚᱱᱫᱤᱨ ᱨᱮ ᱦᱩᱭᱩᱜ ᱠᱟᱱ ᱥᱨᱟᱵᱚᱱᱤ ᱢᱮᱞᱟ ᱦᱚᱸᱭ ᱧᱮᱞ ᱠᱮᱫᱼᱟ᱾ ᱟᱭᱩᱨᱵᱮᱫᱤᱠ ᱛᱤᱠᱤᱪᱷᱟᱹ ᱵᱟᱲᱦᱟᱣ ᱫᱤᱥᱟᱹ ᱯᱚᱱᱚᱛ ᱥᱚᱨᱠᱟᱨ ᱫᱚ ᱟᱨᱦᱚᱸ ᱯᱩᱱᱭᱟᱹ ᱱᱟᱣᱟᱱ ᱥᱚᱦᱟᱲ ᱟᱭᱩᱥ ᱦᱟᱥᱯᱟᱛᱟᱞ ᱪᱟᱹᱞᱩᱭ ᱥᱟᱭᱵᱚᱥᱛᱚ ᱟᱠᱟᱫᱼᱟ᱾ ᱱᱚᱣᱟ ᱥᱟᱶ ᱥᱟᱶᱛᱮ All India Institute of Ayush ᱧᱩᱛᱩᱢᱟᱱ ᱢᱤᱫᱴᱟᱝ ᱠᱚᱞᱮᱡᱽ ᱟᱨ ᱦᱟᱥᱯᱟᱛᱟᱞ ᱦᱚᱸ ᱪᱟᱹᱞᱩᱜᱼᱟ᱾ ᱯᱚᱱᱚᱛ ᱦᱚᱲᱢᱚ ᱥᱟᱶᱟᱨ ᱟᱨ ᱜᱷᱟᱨᱚᱸᱡᱽ ᱵᱷᱟᱹᱞᱟᱹᱭ ᱫᱚᱯᱛᱚᱨ ᱢᱚᱱᱛᱨᱤ ᱰᱟᱠᱛᱟᱨ ᱥᱟᱨᱚᱫ ᱫᱚᱛ ᱢᱩᱠᱷᱳᱯᱟᱫᱽᱫᱷᱟᱭ ᱱᱚᱣᱟ ᱥᱚᱫᱚᱨ ᱮ ᱢᱮᱱ ᱛᱚᱨᱟ ᱠᱮᱫᱼᱟ ᱡᱮ ᱯᱚᱱᱚᱛ ᱥᱚᱨᱠᱟᱨ ᱫᱚ ᱟᱭᱩᱥ ᱵᱤᱵᱷᱟᱜᱽ ᱤᱫᱤ ᱠᱟᱛᱮ ᱢᱤᱫᱴᱟᱝ ᱡᱩᱫᱟᱹ ᱫᱚᱯᱛᱚᱨ ᱮ ᱵᱮᱱᱟᱣ ᱟᱠᱟᱫᱼᱟ᱾ ᱠᱟᱥᱯᱤᱭᱟᱱ ᱥᱟᱢᱩᱫᱽ ᱨᱮ ᱤᱨᱟᱱᱟᱜ ᱢᱤᱫᱴᱟᱝ ᱡᱟᱦᱟᱡᱽ ᱪᱮᱛᱟᱱ ᱨᱮ ᱦᱟᱢᱞᱟ ᱨᱮᱭᱟᱜ ᱡᱚᱛᱷᱟᱛ ᱡᱚᱵᱟᱵ ᱮᱢᱚᱜᱚᱜᱼᱟ ᱢᱮᱱᱛᱮ ᱤᱨᱟᱱ ᱯᱟᱨᱞᱟᱢᱮᱱᱴ ᱨᱮᱱ ᱡᱟᱹᱛᱤᱭᱟᱹᱨᱤ ᱫᱩᱜ ᱫᱟᱨᱟᱢ ᱥᱟᱛᱟᱢ ᱟᱱᱟᱜ ᱠᱚᱢᱤᱥᱚᱱ ᱨᱮᱱ ᱥᱤᱨᱟᱹ ᱤᱵᱨᱟᱦᱤᱢ ᱟᱡᱤᱡᱤ ᱦᱩᱸᱥᱤᱭᱟᱹᱨᱤ ᱮᱢ ᱟᱠᱟᱫᱼᱟ᱾ ᱤᱨᱟᱱ ᱪᱮᱛᱟᱱ ᱦᱟᱢᱞᱟ ᱠᱷᱟᱹᱛᱤᱨ ᱤᱭᱩᱠᱨᱮᱱ ᱫᱚ ᱟᱹᱰᱤ ᱵᱟᱹᱲᱛᱤ ᱜᱚᱱᱚᱝ ᱮᱢᱚᱜ ᱦᱩᱭᱩᱜ ᱛᱟᱭᱟ ᱢᱮᱱᱛᱮ ᱦᱚᱸ ᱤᱵᱨᱟᱦᱤᱢ ᱟᱡᱤᱡᱤ ᱫᱚ ᱢᱤᱫᱴᱟᱝ ᱥᱚᱢᱟᱡᱽ ᱢᱟᱫᱽᱫᱷᱚᱢ ᱨᱮᱭᱟᱜ ᱢᱤᱫ ᱵᱟᱨᱛᱮ ᱨᱮ ᱢᱮᱱ ᱟᱠᱟᱫᱼᱟ᱾ ᱚᱱᱛᱮ ᱢᱟᱨᱠᱤᱱ ᱡᱩᱠᱛᱚᱨᱟᱥᱴᱨᱚ ᱟᱨ ᱤᱨᱟᱱ ᱯᱚᱨ ᱯᱚᱨ ᱵᱟᱨᱥᱤᱧ ᱟᱹᱠᱤᱱ ᱢᱩᱫᱽᱨᱮ ᱞᱟᱹᱲᱦᱟᱹᱭ ᱵᱟᱝ ᱦᱩᱭ ᱟᱠᱟᱱ ᱛᱮ ᱛᱟᱭᱚᱢ ᱫᱷᱟᱯ ᱨᱮ ᱦᱟᱹᱛᱭᱟᱹᱨ ᱥᱤᱫᱩᱵ ᱵᱟᱵᱚᱫ ᱛᱮ ᱜᱟᱯᱟᱞᱢᱟᱨᱟᱣ ᱟᱸᱥ ᱧᱮᱞᱚᱜᱚᱜ ᱠᱟᱱᱟ᱾ ᱢᱟᱨᱠᱤᱱ ᱫᱤᱥᱚᱢ ᱜᱚᱢᱠᱮ ᱰᱳᱱᱟᱞᱰ ᱴᱨᱟᱢᱯ ᱦᱚᱸ ᱜᱟᱯᱟᱞᱢᱟᱨᱟᱣ ᱥᱟᱱᱟᱭ ᱥᱚᱫᱚᱨ ᱟᱠᱟᱫᱼᱟ ᱢᱮᱱᱛᱮ ᱫᱮᱥ ᱢᱟᱦᱟᱞ ᱨᱮ ᱢᱟᱨᱠᱤᱱ ᱢᱟᱬᱛᱮ ᱢᱟᱭᱤᱠ ᱳᱣᱟᱞᱮᱡ ᱮ ᱢᱮᱱ ᱟᱠᱟᱫᱼᱟ᱾ ᱩᱛᱛᱚᱨ ᱯᱚᱪᱷᱤᱢ ᱵᱚᱝᱜᱳᱯᱚᱥᱟᱜᱚᱨ ᱟᱨ ᱚᱱᱟ ᱡᱟᱯᱟᱜ ᱩᱛᱛᱚᱨ ᱩᱲᱤᱥᱥᱟ ᱥᱟᱶᱛᱮ ᱯᱚᱪᱷᱤᱢ ᱵᱟᱝᱞᱟ ᱨᱮᱭᱟᱜ ᱥᱟᱹᱢᱩᱫ ᱡᱟᱯᱟᱜ ᱮᱞᱟᱠᱟ ᱪᱮᱛᱟᱱ ᱨᱮ ᱩᱱᱟᱹᱣ ᱟᱠᱟᱱ ᱫᱟᱜ ᱨᱤᱢᱤᱞ ᱫᱚ ᱠᱮᱨᱢᱮ ᱩᱛᱛᱚᱨ, ᱩᱛᱛᱚᱨ ᱯᱚᱪᱷᱤᱢ ᱥᱮᱫ ᱞᱟᱦᱟᱜ ᱠᱟᱱᱟ᱾ ᱱᱚᱛᱮ ᱢᱳᱣᱥᱩᱢᱤ ᱚᱠᱠᱷᱚᱨᱮᱠᱷᱟ ᱡᱤᱭᱟᱹᱲ ᱦᱮᱱᱟᱜ ᱠᱷᱟᱹᱛᱤᱨ ᱯᱚᱱᱚᱛ ᱨᱮᱭᱟᱜ ᱫᱩᱠᱷᱤᱱ ᱱᱟᱠᱷᱟ ᱨᱮ ᱦᱮᱱᱟᱜ ᱟᱭᱢᱟ ᱮᱞᱟᱠᱟ ᱨᱮ ᱡᱷᱚᱢᱚᱨ ᱡᱟᱹᱲᱤ ᱨᱮᱱᱟᱜ ᱟᱜᱟᱢ ᱟᱵᱷᱟᱥ ᱦᱮᱱᱟᱜᱼᱟ᱾ ᱥᱟᱹᱢᱩᱫ ᱡᱟᱯᱟᱜ ᱫᱚᱠᱷᱤᱱ 24 ᱯᱚᱨᱜᱚᱱᱟ, ᱯᱩᱨᱩᱵ ᱢᱮᱫᱤᱱᱯᱩᱨ ᱡᱮᱞᱟ ᱨᱮ ᱡᱷᱚᱢᱚᱨ ᱡᱟᱹᱲᱤ ᱨᱮᱱᱟᱜ ᱥᱟᱥᱟᱝ ᱥᱚᱱᱛᱚᱨ ᱵᱟᱨᱛᱮ ᱡᱟᱹᱨᱤ ᱟᱠᱟᱱᱟ᱾ ᱯᱚᱱᱚᱛ ᱨᱮᱭᱟᱜ ᱯᱚᱪᱷᱤᱢ ᱱᱟᱠᱷᱟ ᱨᱮ ᱦᱮᱱᱟᱜ ᱡᱮᱞᱟ ᱠᱚᱨᱮ ᱦᱚᱸ ᱫᱟᱜ ᱡᱟᱹᱲᱤ ᱵᱟᱹᱲᱛᱤᱜᱼᱟ᱾ ᱥᱟᱹᱢᱩᱫ ᱡᱟᱯᱟᱜ ᱮᱞᱟᱠᱟ ᱨᱮ ᱦᱟᱫᱟᱨ ᱦᱚᱭ ᱨᱮᱭᱟᱜ ᱟᱸᱥ ᱦᱮᱱᱟᱜᱼᱟ ᱢᱮᱱᱛᱮ ᱦᱚᱸ ᱟᱞᱤᱯᱩᱨ ᱦᱚᱭ ᱦᱤᱸᱥᱤᱫ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱚᱱᱛᱮ ᱞᱮᱛᱟᱲ ᱫᱟᱜ ᱡᱟᱹᱲᱤ ᱫᱟᱨᱟᱭ ᱛᱮ ᱯᱚᱪᱷᱤᱢ ᱢᱮᱫᱤᱱᱯᱩᱨ ᱡᱮᱞᱟ ᱠᱮᱥᱤᱭᱟᱲᱤ ᱵᱞᱚᱠ ᱨᱮᱭᱟᱜ ᱡᱩᱫᱟᱹ ᱡᱩᱫᱟᱹ ᱮᱞᱟᱠᱟ ᱫᱟᱜ ᱛᱮ ᱰᱩᱵᱩᱡ ᱟᱠᱟᱱᱟ᱾ ᱠᱮᱥᱤᱭᱟᱲᱤ ᱠᱷᱚᱲᱜᱚᱯᱩᱨ ᱯᱚᱱᱚᱛ ᱥᱚᱲᱚᱠ ᱦᱚᱸ ᱱᱤᱛᱚᱜ ᱫᱟᱜ ᱛᱮ ᱰᱩᱵᱩᱡ ᱟᱠᱟᱱᱟ᱾ ᱚᱱᱟ ᱥᱚᱲᱚᱠ ᱨᱮᱭᱟᱜ ᱞᱮᱸᱜᱟᱢᱟᱨᱟ ᱯᱚᱦᱚᱞ ᱪᱮᱛᱟᱱ ᱛᱮᱦᱚᱸ ᱴᱷᱤᱴᱲᱟᱹᱜ ᱥᱚᱢᱟᱱ ᱫᱟᱜ ᱞᱤᱸᱜᱤᱱ ᱠᱟᱱᱟ᱾ ᱥᱟᱥᱚᱱ ᱛᱟᱹᱨᱤ ᱫᱚ ᱡᱷᱚᱛᱚᱢ ᱞᱮᱠᱟᱱ ᱜᱟᱹᱰᱤ ᱥᱮᱱᱚᱜ ᱦᱤᱡᱩᱜ ᱮ ᱵᱚᱱᱫᱚ ᱟᱠᱟᱫᱼᱟ᱾ ᱱᱚᱣᱟ ᱫᱟᱨᱟᱭ ᱛᱮ ᱱᱮ ᱦᱚᱲ ᱠᱚᱫᱚ ᱵᱟᱹᱲᱛᱤ 30 ᱠᱤᱞᱳᱢᱤᱴᱟᱨ ᱦᱚᱨ ᱟᱹᱪᱩᱨ ᱠᱟᱛᱮ ᱠᱮᱥᱤᱭᱟᱲᱤ ᱛᱮᱠᱚ ᱥᱮᱴᱮᱨᱚᱜ ᱠᱟᱱᱟ᱾ ᱱᱤᱴ ᱦᱩᱞᱥᱟᱹᱭ ᱧᱩᱛᱩᱢ ᱛᱮ ᱠᱳᱞᱠᱟᱛᱟ ᱨᱮ ᱟᱹᱱ ᱛᱚᱯᱚᱞ ᱞᱮᱵᱮᱫ ᱯᱟᱨᱚᱢ ᱜᱷᱚᱴᱚᱱᱟ ᱥᱟᱶ ᱡᱚᱯᱚᱲ ᱞᱟᱹᱞᱤᱥ ᱛᱮ ᱯᱩᱞᱤᱥ ᱫᱚ ᱟᱨᱦᱚᱸ ᱵᱟᱨ ᱡᱚᱱᱟ ᱠᱚ ᱮᱨᱮᱥᱴ ᱟᱠᱟᱫ ᱠᱤᱱᱟ᱾ ᱱᱩᱠᱤᱱ ᱦᱟᱞᱚ ᱥᱟᱵ ᱟᱠᱟᱫ ᱠᱚᱣᱟᱜ ᱞᱮᱠᱷᱟ ᱫᱚ ᱵᱟᱲᱦᱟᱣ ᱠᱟᱛᱮ 16 ᱦᱩᱭ ᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱵᱤᱥᱥᱚᱢᱵᱷᱚᱨ ᱥᱚᱨᱮᱱᱟᱜ ᱯᱚᱨᱚᱵᱽ ᱥᱮᱨᱮᱧ᱾ ᱵᱩᱨᱩ ᱡᱷᱟᱨᱱᱟ ᱵᱟᱫᱟ ᱞᱟᱛᱟᱨ, ᱫᱷᱤᱨᱤ ᱪᱟᱴᱟᱱᱤ ᱪᱮᱛᱟᱱ ᱨᱮ, ᱮᱠᱞᱟ ᱞᱩᱜᱽᱲᱤᱢ ᱥᱚᱵᱚᱫ ᱫᱩᱞᱟᱹᱲᱤ, ᱵᱚᱛᱚᱨ ᱵᱟᱝ ᱪᱚᱢ ᱵᱩᱡᱷᱟᱹᱣ᱾ ᱮᱠᱞᱟ ᱞᱩᱜᱽᱲᱤᱢ ᱥᱚᱵᱚᱫ ᱫᱩᱞᱟᱹᱲᱤ, ᱵᱚᱛᱚᱨ ᱵᱟᱝ ᱪᱚᱢ ᱵᱩᱡᱷᱟᱹᱣ᱾ ᱦᱤᱥᱤᱫ ᱦᱤᱥᱤᱫ ᱮ ᱦᱚᱭ ᱠᱮᱫᱟ ᱨᱮ, ᱡᱷᱤᱯᱤᱨ ᱡᱷᱤᱯᱤᱨ ᱮ ᱫᱟᱜ ᱠᱮᱫᱟ᱾ ᱯᱮᱠᱮᱴ ᱨᱮᱱᱟᱜ ᱥᱚ ᱥᱟᱵᱚᱱ ᱫᱟᱜ ᱛᱮ ᱵᱚᱦᱮᱞ ᱮᱱ᱾ ᱯᱮᱠᱮᱴ ᱨᱮᱱᱟᱜ ᱥᱚ ᱥᱟᱵᱚᱱ ᱫᱟᱜ ᱛᱮ ᱵᱚᱦᱮᱞ ᱪᱟᱸᱫᱩᱞᱟᱹᱲᱤ ᱪᱟᱯᱟᱫ ᱢᱮ ᱥᱮ, ᱥᱟᱵᱚᱱ ᱫᱩᱞᱟᱹᱲᱤ ᱪᱟᱠᱟ ᱢᱮ ᱥᱮ᱾ ᱥᱟᱫᱮᱨ ᱦᱚᱲᱢᱚ ᱡᱚᱛᱚᱱ ᱛᱟᱢ ᱨᱮ, ᱯᱟᱪᱮᱫ ᱥᱚᱸᱫᱷᱟᱲᱮ ᱢᱮᱥᱚ᱾ ᱥᱟᱫᱮᱨ ᱦᱚᱲᱢᱚ ᱡᱚᱛᱚᱱ ᱛᱟᱢ ᱨᱮ, ᱯᱟᱪᱮᱫ ᱥᱚᱸᱫᱷᱟᱲᱮ ᱢᱮᱥᱚ᱾ ᱵᱩᱨᱩ ᱡᱷᱟᱨᱱᱟ ᱵᱟᱸᱫᱟ ᱞᱟᱛᱟᱨ, ᱫᱷᱤᱨᱤ ᱪᱟᱴᱟᱱ ᱪᱮᱛᱟᱱ ᱨᱮ, ᱮᱠᱞᱟ ᱞᱩᱜᱩᱲᱤᱢ ᱥᱚᱵᱚᱫ ᱫᱩᱞᱟᱹᱲᱤ, ᱵᱚᱛᱚᱨ ᱵᱟᱝ ᱪᱚᱢ ᱵᱩᱡᱷᱟᱹᱣ᱾ ᱮᱠᱞᱟ ᱞᱩᱜᱩᱲᱤᱢ ᱥᱚᱵᱚᱫ ᱫᱩᱞᱟᱹᱲᱤ, ᱵᱚᱛᱚᱨ ᱵᱟᱝ ᱪᱚᱢ ᱵᱩᱡᱷᱟᱹᱣ᱾ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱵᱤᱥᱥᱚᱢᱵᱷᱚᱨ ᱥᱚᱨᱮᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱥᱟᱱᱛᱟᱲ ᱠᱚ ᱢᱩᱫᱽᱨᱮ ᱯᱷᱩᱴᱵᱚᱞ ᱨᱮᱱᱟᱜ ᱡᱚᱯᱲᱟᱣ ᱵᱟᱵᱚᱫ ᱛᱮ ᱛᱷᱩᱛᱤ, ᱛᱷᱩᱛᱤᱭᱮᱫᱟᱭ ᱵᱳᱭᱫᱚᱱᱟᱛᱷ ᱦᱟᱸᱥᱫᱟ᱾ ᱟᱵᱚ ᱢᱟᱹᱱᱢᱤ ᱫᱚ ᱢᱤᱫ ᱚᱠᱛᱮ ᱵᱤᱨ ᱵᱩᱨᱩ ᱨᱮ ᱛᱟᱦᱮᱸ ᱠᱟᱛᱮ ᱵᱤᱨ ᱨᱮᱱ ᱡᱤᱵᱽ ᱡᱤᱭᱟᱹᱞᱤ ᱥᱟᱶ ᱞᱟᱹᱲᱦᱟᱹᱭ ᱠᱟᱛᱮ ᱵᱟᱧᱪᱟᱣ ᱵᱚᱱ ᱛᱟᱦᱮᱸ ᱠᱟᱱᱟ᱾ ᱢᱤᱫ ᱚᱠᱛᱚ ᱫᱚ ᱢᱟᱹᱱᱢᱤᱭᱟᱜ ᱯᱳᱭᱞᱳ ᱠᱟᱹᱢᱤ ᱜᱮ ᱛᱟᱦᱮᱸ ᱠᱟᱱᱟ ᱡᱚᱢᱟᱜ ᱡᱚᱜᱟᱲ᱾ ᱚᱱᱟ ᱥᱟᱶᱛᱮ ᱵᱤᱨ ᱨᱮᱱ ᱡᱤᱵᱽ ᱡᱤᱭᱟᱹᱞᱤ, ᱵᱤᱧ ᱠᱤᱫᱤᱧ, ᱯᱨᱟᱠᱨᱤᱛᱤᱠ ᱫᱩᱨᱡᱳᱜᱽ ᱞᱮᱠᱟᱱ ᱦᱟᱯᱲᱟᱜ ᱦᱟᱯᱲᱟᱜ ᱟᱱᱟᱴ ᱠᱷᱚᱱ ᱵᱟᱧᱪᱟᱣ ᱛᱟᱦᱮᱱ᱾ ᱥᱚᱵᱷᱭᱚᱛᱟ ᱛᱤᱱᱟᱹᱜ ᱞᱟᱦᱟ ᱟᱠᱟᱱᱟ, ᱡᱚᱢᱟᱜ ᱧᱩᱣᱟᱜ, ᱦᱚᱨᱚᱜ ᱵᱟᱸᱫᱮ, ᱮᱢᱟᱱ ᱮᱢᱟᱱᱟᱜ ᱞᱟᱹᱠᱛᱤᱭᱟᱱ ᱫᱩᱨᱤᱵᱽ ᱨᱮᱱᱟᱜ ᱟᱨᱡᱟᱣ ᱦᱚᱸ ᱩᱱᱟᱹᱜ ᱜᱮ ᱵᱟᱲᱦᱟᱣ ᱟᱠᱟ ᱜᱮ ᱢᱮᱱᱟᱜᱼᱟ᱾ ᱚᱠᱛᱚ ᱫᱚ ᱛᱤᱸᱜᱩ ᱛᱷᱤᱨ ᱵᱟᱝ ᱛᱟᱦᱮᱸᱱᱟ᱾ ᱡᱤᱭᱟᱹᱲ ᱜᱟᱰᱟ ᱞᱮᱠᱟ ᱞᱤᱸᱠᱤ ᱟᱠᱟ ᱜᱮ ᱢᱮᱱᱟᱜᱼᱟ᱾ ᱢᱟᱹᱱᱢᱤ ᱱᱤᱛᱚᱜ ᱥᱮᱨᱢᱟ ᱥᱮᱨᱢᱟ ᱛᱮ ᱩᱰᱟᱹᱣ ᱵᱟᱲᱟᱭ ᱠᱟᱱᱟ ᱠᱚ ᱟᱨ ᱴᱷᱤᱠ ᱚᱱᱠᱟᱱ ᱚᱠᱛᱚ ᱨᱮ ᱯᱷᱩᱴᱵᱚᱞ ᱠᱷᱮᱞᱚᱸᱰ ᱨᱮ ᱟᱵᱚ ᱥᱟᱱᱛᱟᱲ ᱦᱚᱯᱚᱱ ᱦᱚᱸ ᱛᱷᱤᱨ ᱵᱟᱝ ᱠᱚ ᱛᱟᱦᱮᱸ ᱠᱟᱱᱟ᱾ ᱨᱟᱡᱽᱟᱹᱨᱤ ᱨᱮ, ᱥᱚᱢᱟᱡᱽ ᱟᱹᱨᱤ ᱨᱮ, ᱠᱟᱹᱣᱰᱤ ᱟᱹᱨᱤ ᱨᱮ ᱥᱟᱶ ᱥᱟᱶᱛᱮ ᱯᱷᱩᱴᱵᱚᱞ ᱠᱷᱮᱞᱚᱸᱰ ᱨᱮᱦᱚᱸ ᱵᱟᱝ ᱠᱚ ᱛᱟᱭᱚᱢ ᱟᱠᱟᱱᱟ᱾ ᱡᱟᱦᱟᱸ ᱠᱷᱮᱞᱚᱸᱰ ᱨᱮᱱᱟᱜ ᱠᱟᱛᱷᱟᱧ ᱢᱮᱱ ᱮᱫᱟ, ᱚᱱᱟ ᱫᱚ ᱯᱷᱩᱴᱵᱚᱞ ᱠᱷᱮᱞᱚᱸᱰ ᱨᱮ ᱥᱟᱱᱛᱟᱲ ᱠᱚᱣᱟᱜ ᱮᱱᱮᱢ ᱤᱫᱤ ᱠᱟᱛᱮ᱾ ᱟᱫᱚ ᱯᱷᱩᱴᱵᱚᱞ ᱮᱱᱮᱡ ᱨᱮᱱᱟᱜ ᱡᱚᱥ ᱜᱮ ᱢᱟᱹᱱᱢᱤ ᱠᱚ ᱨᱟᱹᱥᱠᱟᱹ ᱥᱮ ᱵᱤᱱᱳᱫᱚᱱ ᱮᱢᱚᱜ᱾ ᱯᱷᱩᱴᱵᱚᱞ ᱠᱷᱮᱞᱚᱸᱰ, ᱠᱨᱤᱠᱮᱴ ᱠᱷᱮᱞᱚᱸᱰ, ᱵᱷᱚᱞᱤᱵᱚᱞ ᱠᱷᱮᱞᱚᱸᱰ, ᱠᱟᱵᱟᱰᱤ, ᱦᱚᱠᱤ, ᱠᱷᱳ ᱠᱷᱳ ᱮᱢᱟᱱ ᱮᱢᱟᱱᱟᱜ ᱠᱷᱮᱞᱚᱸᱰ ᱠᱚ ᱥᱟᱯᱲᱟᱣ ᱠᱟᱛᱮ ᱡᱷᱚᱛᱚᱢ ᱠᱚᱛᱮ ᱨᱟᱹᱥᱠᱟᱹ ᱦᱟᱯᱟᱴᱤᱧ᱾ ᱠᱷᱮᱞᱳᱰᱤᱭᱟᱹ ᱠᱚᱫᱚ ᱜᱚᱰᱟ ᱨᱮᱠᱚ ᱠᱷᱮᱞᱳᱸᱰᱟ ᱟᱨ ᱚᱱᱟ ᱧᱮᱞᱛᱮ ᱧᱮᱧᱮᱞᱤᱭᱟᱹ ᱠᱚᱦᱚᱸ ᱨᱟᱹᱥᱠᱟᱹ ᱥᱩᱞᱟᱹᱝ ᱡᱚᱝᱟ᱾ ᱟᱫᱚ ᱟᱵᱚ ᱥᱟᱱᱛᱟᱲ ᱠᱷᱮᱞᱳᱰᱤᱭᱟᱹ ᱠᱚᱦᱚᱸ ᱠᱚ ᱞᱟᱦᱟ ᱦᱤᱡᱩᱜ ᱠᱟᱱᱟ᱾ ᱡᱩᱜᱽ ᱥᱟᱶ ᱛᱟᱞ ᱢᱤᱞᱟᱹᱣ ᱠᱟᱛᱮ ᱢᱮᱱᱢᱮ ᱵᱟᱝ ᱠᱚ ᱛᱟᱭᱚᱢ ᱟᱠᱟᱱᱟ᱾ ᱥᱟᱱᱛᱟᱲ ᱠᱷᱮᱞᱳᱰᱤᱭᱟᱹ ᱠᱚ ᱞᱟᱦᱟ ᱦᱤᱡᱩᱜ ᱠᱟᱱ ᱨᱮᱦᱚᱸ ᱩᱱᱠᱩ ᱫᱚ ᱟᱭᱢᱟ ᱟᱱᱟᱴ ᱛᱟᱞᱟᱛᱮ ᱢᱤᱫ ᱥᱟᱹᱜᱩᱱᱟᱱ ᱡᱚᱛᱷᱟᱛ ᱴᱷᱟᱶ ᱨᱮ ᱵᱟᱝ ᱠᱚ ᱥᱮᱴᱮᱨ ᱫᱟᱲᱮᱭᱟᱜ ᱠᱟᱱᱟ᱾ ᱥᱟᱱᱛᱟᱲ ᱠᱷᱮᱞᱳᱰᱤᱭᱟᱹ ᱠᱚ ᱞᱟᱦᱟ ᱦᱤᱡᱩᱜ ᱠᱟᱱ ᱨᱮ ᱡᱟᱦᱟᱸ ᱟᱱᱟᱴ ᱠᱚ, ᱢᱤᱫ, ᱯᱷᱩᱴᱵᱚᱞ ᱠᱷᱮᱞᱳᱰ ᱨᱮᱱᱟᱜ ᱥᱟᱯᱟᱵ ᱠᱚ, ᱵᱩᱴ, ᱡᱟᱹᱨᱥᱤ, ᱯᱮᱱᱴ ᱥᱮ ᱰᱨᱮᱥ ᱠᱤᱨᱤᱧ᱾ ᱵᱟᱨ, ᱚᱲᱟᱜ ᱦᱚᱲ ᱠᱚᱣᱟᱜ ᱜᱚᱲᱚ ᱥᱚᱯᱚᱦᱚᱫ ᱩᱱᱟᱹᱜ ᱵᱟᱝ ᱠᱚ ᱧᱟᱢ ᱮᱫᱟ᱾ ᱯᱮ, ᱜᱚᱰᱟ ᱠᱚᱨᱮᱱᱟᱜ ᱟᱱᱟᱴ ᱥᱮ ᱜᱚᱰᱟ ᱛᱟᱦᱮᱱ ᱨᱮᱦᱚᱸ ᱟᱹᱰᱤ ᱥᱟᱺᱜᱤᱧ ᱨᱮ᱾ ᱯᱩᱱ, ᱠᱟᱹᱣᱰᱤ ᱟᱱᱟᱴ᱾ ᱮᱱᱟᱝ ᱨᱮᱜᱤᱧ ᱢᱮᱱ ᱟᱠᱟᱫᱟ, ᱯᱷᱩᱴᱵᱚᱞ ᱠᱷᱮᱞᱳᱰ ᱫᱚ ᱥᱟᱱᱟᱢ ᱜᱮᱠᱚ ᱠᱩᱥᱤᱭᱟᱜᱼᱟ, ᱡᱟᱦᱟᱸᱭᱮ ᱠᱷᱮᱞᱳᱰᱟ ᱩᱱᱤ ᱦᱚᱸ ᱟᱨ ᱡᱟᱦᱟᱸᱭᱮ ᱧᱮᱞᱟ ᱩᱱᱤ ᱦᱚᱸ᱾ ᱢᱟᱱᱮ ᱠᱟᱛᱷᱟ, ᱡᱟᱦᱟᱸᱭ ᱜᱮᱭ ᱦᱩᱭᱮᱱ ᱯᱷᱩᱴᱵᱚᱞ ᱠᱷᱮᱞᱳᱰ ᱵᱟᱝ ᱠᱚ ᱠᱩᱥᱤᱭᱟᱜᱼᱟ, ᱚᱱᱠᱟᱱ ᱢᱟᱱᱣᱟ ᱧᱟᱢ ᱫᱚ ᱟᱸᱡᱷᱟᱴ ᱜᱮᱭᱟ᱾ ᱡᱟᱦᱟᱸᱭᱟᱜ ᱚᱱᱛᱚᱨ ᱨᱮ ᱨᱟᱜ ᱞᱟᱸᱫᱟ, ᱨᱟᱹᱜᱤ ᱟᱹᱲᱤᱥ ᱛᱟᱦᱮᱱ ᱨᱮᱦᱚᱸ, ᱯᱷᱩᱴᱵᱚᱞ ᱠᱷᱮᱞᱳᱰ ᱨᱮᱭ ᱦᱮᱡ ᱞᱮᱱᱠᱷᱟᱱ ᱡᱷᱚᱛᱚᱢᱟᱜ ᱮ ᱦᱤᱲᱤᱧᱟ᱾ ᱚᱲᱟᱜ ᱨᱮᱱᱟᱜ ᱟᱱᱟᱴ ᱵᱟᱝ ᱨᱮᱦᱚᱸ ᱦᱟᱹᱱᱤ ᱱᱟᱹᱭ ᱛᱩᱞᱩᱡ ᱢᱚᱱᱮ ᱵᱟᱹᱲᱤᱡ ᱟᱡ ᱟᱡ ᱛᱮᱜᱮ ᱟᱫ ᱩᱛᱟᱹᱨᱚᱜᱼᱟ᱾ ᱱᱚᱜᱼᱚᱭ ᱛᱚ ᱦᱟᱞᱮ ᱜᱮ 2026 ᱨᱮᱱᱟᱜ ᱵᱤᱥᱥᱚᱠᱟᱯ ᱯᱷᱩᱴᱵᱚᱞ ᱫᱷᱟᱹᱨᱛᱤ ᱡᱟᱠᱟᱛ ᱨᱮ 47 ᱜᱚᱴᱟᱝ ᱥᱮ ᱤᱨᱟᱹᱞ ᱜᱚᱴᱟᱝ ᱫᱤᱥᱚᱢ ᱠᱚ ᱥᱮᱞᱮᱫ ᱞᱮᱱᱟ᱾ ᱵᱷᱟᱨᱚᱛ ᱫᱤᱥᱚᱢ ᱵᱟᱭ ᱥᱮᱞᱮᱫ ᱞᱮᱱ ᱨᱮᱦᱚᱸ, ᱚᱠᱟ ᱫᱤᱥᱚᱢ ᱵᱟᱝ ᱠᱚ ᱥᱮᱞᱮᱫ ᱞᱮᱱ ᱨᱮᱦᱚᱸ, ᱵᱤᱥᱥᱚᱠᱟᱯ ᱯᱷᱩᱴᱵᱚᱞ ᱠᱷᱮᱞᱳᱰ ᱧᱮᱞ ᱞᱟᱜᱟᱫ ᱫᱚ ᱧᱤᱫᱟᱹ ᱟᱸᱜᱟ ᱠᱟᱛᱮ ᱠᱚ ᱧᱮᱞ ᱨᱟᱹᱥᱠᱟᱹ ᱥᱩᱞᱟᱹᱝ ᱟᱱᱟ ᱠᱚ᱾ ᱵᱟᱠᱚ ᱢᱮᱱᱟ, ᱮᱱᱮᱡ ᱯᱟᱹᱨᱠᱟᱹᱣ ᱡᱟᱸᱜᱟ ᱟᱨ ᱥᱮᱨᱮᱧ ᱯᱟᱹᱨᱠᱟᱹᱣ ᱢᱚᱪᱟ᱾ ᱮᱱᱮᱡ ᱯᱟᱹᱨᱠᱟᱹᱣ ᱡᱟᱸᱜᱟ ᱮᱱᱮᱡ ᱜᱮ ᱥᱟᱱᱟᱦᱟ ᱟᱨ ᱥᱮᱨᱮᱧ ᱯᱟᱹᱨᱠᱟᱹᱣ ᱢᱚᱪᱟ ᱫᱚ ᱥᱮᱨᱮᱧ ᱜᱮ ᱥᱟᱱᱟᱦᱟ᱾ ᱚᱱᱠᱟ ᱜᱮ ᱚᱠᱚᱭ ᱠᱚ ᱯᱷᱩᱴᱵᱚᱞ ᱠᱷᱮᱞᱳᱸᱰᱟ ᱟᱨ ᱵᱟᱝ ᱨᱮᱦᱚᱸ ᱧᱮᱞᱟᱠᱚ, ᱩᱱᱠᱩ ᱫᱚ ᱚᱦᱚᱜᱮᱢ ᱟᱴᱠᱟᱣ ᱠᱮᱠᱚᱣᱟ᱾ ᱮᱱ ᱨᱮᱦᱚᱸ ᱟᱹᱰᱤ ᱫᱩᱠ ᱵᱩᱡᱷᱟᱹᱜᱼᱟ ᱡᱚᱠᱷᱚᱱ ᱵᱚᱱ ᱟᱸᱡᱚᱢᱟ ᱯᱷᱤᱯᱟ ᱥᱮ Federation of International Football Associations ᱨᱮ ᱟᱵᱚ ᱵᱷᱟᱨᱚᱛ ᱨᱮᱱᱟᱜ ᱨᱮᱝᱠᱤᱝ ᱫᱚ 138 ᱥᱮ 138 ᱟᱱᱟᱜ ᱨᱮ ᱢᱮᱱᱟᱭᱟ᱾ ᱯᱷᱩᱴᱵᱚᱞ ᱠᱷᱮᱞᱳᱸᱰ ᱫᱚ ᱵᱷᱟᱨᱚᱛ ᱫᱤᱥᱚᱢ ᱨᱮᱱ ᱛᱟᱢᱟᱢ ᱦᱚᱲ ᱜᱮᱠᱚ ᱠᱩᱥᱤᱭᱟᱜᱼᱟ᱾ ᱟᱫᱚ ᱡᱮᱦᱮᱛᱩ ᱤᱧᱟᱹᱜ ᱥᱟᱛᱟᱢ ᱫᱚ ᱯᱷᱩᱴᱵᱚᱞ ᱠᱷᱮᱞᱳᱸᱰ ᱨᱮ ᱥᱟᱱᱛᱟᱲ ᱠᱚᱣᱟᱜ ᱮᱱᱮᱢ ᱥᱮ ᱯᱚᱯᱩᱞᱟᱨᱤᱴᱤ ᱥᱮ ᱡᱚᱱᱚᱯᱨᱤᱭᱚᱛᱟ, ᱛᱚ ᱟᱹᱰᱤ ᱫᱩᱠ ᱟᱴᱠᱟᱨᱚᱜᱼᱟ ᱡᱚᱠᱷᱚᱱ ᱟᱵᱚ ᱫᱤᱥᱚᱢ ᱨᱮ 147 ᱠᱳᱴᱤ, ᱮᱱᱦᱚᱸ ᱵᱤᱥᱥᱚ ᱨᱮᱝᱠᱤᱝ ᱨᱮ 138, ᱚᱛᱷᱚᱪᱚ ᱠᱮᱯ ᱵᱷᱟᱨᱫᱮ ᱢᱤᱫᱴᱟᱝ ᱫᱤᱥᱚᱢ ᱢᱟᱛᱨᱚ 6 ᱞᱟᱠᱷ ᱢᱚᱴᱮ ᱨᱮᱦᱚᱸ ᱵᱤᱥᱥᱚᱠᱟᱯ ᱯᱷᱩᱴᱵᱚᱞ ᱞᱮᱠᱟᱱ ᱴᱷᱟᱶ ᱨᱮᱠᱚ ᱠᱷᱮᱞ ᱠᱟᱱᱟ᱾ ᱤᱧᱟᱹᱜ ᱢᱮᱱ ᱫᱚ ᱵᱷᱟᱨᱚᱛ ᱫᱤᱥᱚᱢ ᱨᱮ ᱟᱹᱫᱤᱵᱟᱹᱥᱤ ᱥᱟᱱᱛᱟᱲ ᱠᱚ ᱛᱤᱱᱨᱮ ᱯᱷᱩᱴᱵᱚᱞ ᱠᱷᱮᱞᱳᱸᱰ ᱨᱮ ᱡᱟᱹᱛᱤᱭᱚ ᱫᱚᱞ ᱨᱮ ᱥᱮᱞᱮᱫᱚᱜᱼᱟ, ᱩᱱ ᱮᱱᱟ ᱟᱵᱚ ᱵᱷᱟᱨᱚᱛ ᱫᱤᱥᱚᱢ ᱦᱚᱸ ᱵᱤᱥᱥᱚᱠᱟᱯ ᱯᱷᱩᱴᱵᱚᱞ ᱞᱮᱠᱟᱱ ᱢᱟᱨᱟᱝ ᱠᱷᱮᱞᱳᱸᱰ ᱨᱮ ᱵᱷᱟᱨᱚᱛ ᱫᱤᱥᱚᱢ ᱦᱚᱸ ᱥᱩᱡᱳᱜᱽ ᱠᱚ ᱟᱹᱫᱟᱹᱭᱟ ᱥᱮ ᱵᱤᱥᱥᱚᱠᱟᱯ ᱯᱷᱩᱴᱵᱚᱞ ᱞᱮᱠᱟᱱ ᱴᱷᱟᱶ ᱨᱮ ᱠᱷᱮᱞ ᱞᱟᱹᱜᱤᱫ ᱠᱩᱠᱢᱩᱭ ᱧᱮᱞ ᱫᱟᱲᱮᱭᱟᱜᱼᱟ᱾ ᱦᱮᱸ, ᱡᱮᱦᱮᱛᱩ ᱵᱷᱟᱨᱚᱛ ᱨᱮᱱᱟᱜ ISL, Indian Super League, Durand Cup, Kolkata League, Santosh Trophy ᱟᱵᱚ ᱥᱟᱱᱛᱟᱲ ᱦᱚᱯᱚᱱ ᱠᱚ ᱠᱷᱮᱞᱳᱸᱰᱮᱫ ᱛᱟᱵᱚᱱᱟ, ᱱᱩᱠᱩ ᱜᱮ ᱚᱲᱮ ᱚᱛᱯᱟᱛ ᱜᱷᱚᱥᱟᱣ ᱢᱟᱡᱟᱣ ᱞᱮᱠᱚ ᱠᱷᱟᱱ ᱯᱷᱩᱴᱵᱚᱞ ᱮᱠᱟᱰᱮᱢᱤ ᱛᱮᱭᱟᱨ ᱠᱟᱛᱮ ᱠᱚᱢ ᱩᱢᱮᱨ ᱠᱷᱚᱱ ᱫᱤᱥᱚᱢ ᱨᱮᱱ ᱵᱟᱝᱠᱷᱟᱱ ᱵᱤᱫᱮᱥ ᱨᱮᱱ ᱠᱳᱪ ᱟᱹᱜᱩ ᱠᱟᱛᱮ ᱡᱷᱚᱛᱚᱢ ᱞᱮᱠᱟᱱ ᱟᱱᱟᱴ ᱥᱚᱞᱦᱮ ᱠᱟᱛᱮ ᱥᱟᱹᱜᱩᱱᱟᱱ ᱴᱷᱟᱶ ᱨᱮ ᱠᱚ ᱪᱟᱞᱟᱣ ᱫᱟᱲᱮᱭᱟᱜᱼᱟ᱾ ᱛᱮᱦᱮᱧ 21ᱵᱤᱝᱥᱚ ᱥᱚᱛᱟᱵᱫᱤ ᱨᱮ ᱛᱤᱸᱜᱩ ᱠᱟᱛᱮ ᱯᱷᱩᱴᱵᱚᱞ ᱠᱷᱮᱞᱚᱸᱰ ᱫᱚ ᱥᱟᱱᱛᱟᱲ ᱡᱩᱣᱟᱹᱱ ᱴᱷᱮᱱ ᱫᱚ ᱠᱷᱟᱹᱞᱤ ᱨᱟᱹᱥᱠᱟᱹ ᱨᱚᱢᱚᱡᱽ ᱫᱚ ᱵᱟᱝ᱾ ᱯᱷᱩᱴᱵᱚᱞ ᱠᱷᱮᱞᱚᱸᱰ ᱫᱚ ᱱᱤᱛᱚᱜ ᱟᱯᱟᱥᱩᱞᱟᱜ ᱦᱚᱨᱟ ᱨᱮᱱᱟᱜ ᱢᱤᱫ ᱰᱟᱦᱟᱨ ᱜᱮ᱾ ᱥᱚᱨᱠᱟᱨᱤ, ᱵᱮᱥᱚᱨᱠᱟᱨᱤ ᱜᱟᱶᱛᱟ ᱮᱢᱟᱱ ᱠᱚᱣᱟᱜ ᱩᱫᱽᱡᱳᱜᱽ ᱛᱮ ᱟᱭᱢᱟ ᱠᱚᱨᱮ ᱜᱮ ᱟᱭᱢᱟ ᱮᱠᱟᱰᱮᱢᱤ ᱱᱤᱛᱚᱜ ᱥᱟᱱᱛᱟᱲ ᱴᱚᱴᱷᱟ ᱨᱮ ᱥᱮ ᱡᱚᱝᱜᱚᱞ ᱢᱚᱦᱚᱞ ᱠᱚᱨᱮ ᱵᱷᱩᱨᱠᱟᱹ ᱤᱯᱤᱞ ᱠᱚ ᱢᱮᱱᱟᱜ ᱠᱚᱣᱟ᱾ ᱩᱱᱠᱩ ᱠᱷᱮᱞᱳᱰᱤᱭᱟᱹ ᱯᱟᱹᱨᱩᱠᱷᱤᱭᱟᱹ ᱠᱚ ᱥᱟᱵ ᱨᱟᱠᱟᱵ ᱟᱹᱜᱩ ᱨᱮᱱᱟᱜ ᱠᱟᱹᱢᱤ ᱥᱟᱵ ᱦᱩᱭᱩᱜᱼᱟ᱾ ᱯᱷᱩᱴᱵᱚᱞ ᱠᱷᱮᱞᱳᱰ ᱞᱟᱹᱜᱤᱫ ᱟᱭᱢᱟ ᱠᱷᱮᱞᱳᱰᱤᱭᱟᱹ ᱜᱮ ᱟᱛᱳ ᱫᱤᱥᱚᱢ ᱠᱷᱚᱱ ᱥᱚᱦᱚᱨ ᱱᱟᱜᱟᱨ, ᱢᱮᱱᱢᱮ ᱠᱳᱞᱠᱟᱛᱟ ᱠᱷᱮᱞᱳᱰ ᱜᱚᱰᱟ ᱠᱷᱚᱱ ᱮᱛᱚᱦᱚᱵ ᱠᱟᱛᱮ ᱱᱤᱛᱚᱜ ᱡᱟᱹᱛᱤᱭᱟᱹᱨᱤ ᱢᱚᱧᱪᱚ ᱨᱮᱦᱚᱸ ᱥᱟᱱᱛᱟᱲ ᱯᱷᱩᱴᱵᱚᱞ ᱠᱷᱮᱞᱳᱰᱤᱭᱟᱹ ᱠᱚ ᱵᱟᱝ ᱦᱤᱲᱤᱧ ᱞᱮᱠᱟ ᱜᱮ᱾ ᱩᱱᱠᱩ ᱠᱷᱮᱞᱳᱰᱤᱭᱟᱹ ᱠᱚ ᱠᱳᱞᱠᱟᱛᱟ ᱞᱮᱠᱟᱱ ᱦᱟᱯᱲᱟᱜ ᱦᱟᱯᱲᱟᱜ ᱠᱞᱟᱵᱽ ᱢᱳᱦᱚᱱ ᱵᱟᱜᱟᱱ, ᱤᱥᱴ ᱵᱮᱝᱜᱚᱞ ᱟᱨ ᱢᱚᱦᱟᱢᱮᱰᱟᱱ ᱥᱯᱳᱨᱴᱤᱝ ᱨᱮᱱᱟᱜ ᱡᱟᱹᱨᱥᱤ ᱛᱮ ᱜᱚᱰᱟ ᱠᱚ ᱛᱷᱟᱨ ᱛᱷᱟᱨᱟᱣ ᱮᱫᱟ᱾ ᱟᱫᱚ ᱛᱮᱦᱮᱧ ᱫᱚ ᱩᱱᱠᱩ ᱯᱟᱹᱨᱩᱠᱷᱤᱭᱟᱹ ᱯᱷᱩᱴᱵᱚᱞ ᱠᱷᱮᱞᱳᱰᱤᱭᱟᱹ ᱯᱟᱹᱨᱩᱠᱷᱤᱭᱟᱹ ᱠᱚᱣᱟᱜ ᱤᱫᱤ ᱠᱟᱛᱮ ᱚᱲᱮ ᱚᱛᱯᱟᱛ ᱵᱚᱱ ᱵᱟᱰᱟᱭ ᱞᱮᱜᱮ᱾ 2024 ᱥᱟᱞ ᱨᱮ ᱠᱳᱪ ᱥᱚᱧᱡᱚᱭ ᱨᱟᱭᱟᱜ ᱟᱹᱭᱩᱨ ᱛᱮ ᱥᱚᱱᱛᱳᱥ ᱴᱨᱚᱯᱷᱤ ᱨᱮ ᱯᱚᱥᱪᱤᱢ ᱵᱚᱝᱜᱚ ᱯᱚᱱᱚᱛ ᱵᱷᱟᱨᱚᱛ ᱥᱮᱨᱟ ᱞᱮᱱᱟ ᱠᱚ᱾ 33 ᱟᱱᱟᱜ ᱥᱚᱱᱛᱳᱥ ᱴᱨᱚᱯᱷᱤ ᱨᱮ ᱠᱮᱨᱚᱞ ᱯᱚᱱᱚᱛ ᱦᱟᱨᱟᱣ ᱠᱟᱛᱮ ᱡᱤᱛᱠᱟᱹᱨ ᱞᱮᱱᱟ ᱠᱚ᱾ ᱱᱚᱣᱟ ᱫᱚᱞ ᱨᱮᱫᱚ ᱥᱟᱱᱛᱟᱲ ᱠᱚᱜᱮ ᱡᱟᱹᱥᱛᱤ ᱠᱚ ᱛᱟᱦᱮᱸ ᱠᱟᱱᱟ᱾ ᱩᱱᱠᱩ ᱫᱚᱠᱚ ᱦᱩᱭᱩᱜ ᱠᱟᱱᱟ ᱪᱷᱟᱠᱩ ᱢᱟᱱᱰᱤ, ᱠᱮᱯᱴᱮᱱ, ᱨᱚᱵᱤ ᱦᱟᱸᱥᱫᱟ, ᱡᱚᱛᱚ ᱠᱷᱚᱱ ᱵᱟᱹᱲᱛᱤ ᱜᱳᱞ ᱞᱮᱫᱟ, 13 ᱜᱚᱴᱟᱝ ᱜᱳᱞᱰᱮᱱ ᱵᱩᱴ ᱦᱚᱸᱭ ᱧᱟᱢ ᱞᱮᱫᱟ, ᱢᱚᱫᱚᱱ ᱢᱟᱱᱰᱤ, ᱨᱚᱵᱤᱞᱟᱞ ᱢᱟᱱᱰᱤ, ᱚᱢᱚᱨᱱᱟᱛᱷ ᱵᱟᱥᱠᱮ, ᱵᱟᱥᱩᱫᱮᱵ ᱢᱟᱱᱰᱤ᱾ ᱩᱱᱠᱩ ᱵᱮᱜᱚᱨ ᱦᱚᱸ ᱛᱟᱨᱚᱠ ᱦᱮᱢᱵᱨᱚᱢ, ᱡᱤᱛᱮᱱ ᱢᱩᱨᱢᱩ, ᱥᱮᱢᱚᱞ ᱵᱮᱥᱨᱟ, ᱚᱢᱤᱛ ᱴᱩᱰᱩ, ᱵᱤᱡᱚᱭ ᱢᱩᱨᱢᱩ, ᱥᱟᱫᱷᱩ ᱢᱟᱱᱰᱤ ᱮᱢᱟᱱ ᱮᱢᱟᱱ ᱟᱭᱢᱟ ᱟᱵᱚ ᱥᱟᱱᱛᱟᱲ ᱠᱷᱮᱞᱳᱰᱤᱭᱟᱹ ᱠᱚ ᱠᱷᱮᱞᱮᱫ ᱛᱟᱵᱚᱱᱟ᱾ ᱠᱚᱲᱟ ᱦᱚᱯᱚᱱ ᱵᱮᱜᱚᱨ ᱛᱤᱨᱞᱟᱹ ᱦᱚᱯᱚᱱ ᱦᱚᱸ ᱵᱟᱝ ᱠᱚ ᱛᱟᱭᱚᱢ ᱟᱠᱟᱱᱟ᱾ ᱯᱚᱱᱚᱛ ᱛᱤᱨᱞᱟᱹ ᱫᱚᱞ ᱨᱮ ᱢᱳᱣᱥᱩᱢᱤ ᱢᱩᱨᱢᱩ, ᱢᱩᱜᱽᱞᱤ ᱥᱚᱨᱮᱱ, ᱥᱚᱨᱚᱥᱚᱛᱤ ᱢᱩᱨᱢᱩ, ᱜᱩᱨᱩᱵᱟᱨᱤ ᱢᱟᱱᱰᱤ, ᱥᱳᱱᱟᱞᱤ ᱥᱚᱨᱮᱱ ᱟᱨ ᱵᱷᱟᱨᱚᱛ ᱯᱷᱩᱴᱵᱚᱞ ᱛᱤᱨᱞᱟᱹ ᱫᱚᱞ ᱨᱮ ᱥᱟᱵ ᱜᱮᱢᱥ ᱨᱮᱭ ᱠᱷᱮᱞᱳᱱᱰ ᱠᱟᱱ ᱴᱷᱟᱱᱰᱟᱢᱩᱱᱤ ᱵᱟᱥᱠᱮ, ᱢᱚᱢᱚᱛᱟ ᱦᱟᱸᱥᱫᱟ, ᱡᱟᱦᱟᱸᱭ ᱫᱚ ᱵᱷᱟᱨᱚᱛᱤᱭᱚ ᱛᱤᱨᱞᱟᱹ ᱫᱚᱞ ᱨᱮᱱ ᱥᱚᱦᱮᱫ ᱠᱟᱱᱟᱭ᱾ ᱯᱷᱩᱴᱵᱚᱞ ᱠᱷᱮᱞᱳᱱᱰ ᱥᱟᱶ ᱥᱟᱶᱛᱮ ᱯᱷᱩᱴᱵᱚᱞ ᱠᱷᱮᱞᱳᱱᱰ ᱡᱟᱦᱟᱸᱭ ᱠᱚ ᱠᱷᱮᱞ ᱦᱚᱪᱚᱭᱮᱫ, ᱡᱟᱦᱟᱸᱭᱟᱜ ᱛᱤᱨᱮ ᱦᱩᱭᱥᱮᱞ ᱛᱟᱦᱮᱱᱟ, ᱩᱱᱠᱩ ᱨᱮᱯᱷᱟᱨᱤ ᱨᱮᱦᱚᱸ ᱟᱵᱚ ᱥᱟᱱᱛᱟᱲ ᱨᱮᱯᱷᱟᱨᱤ ᱠᱚ ᱠᱚᱲᱟ ᱦᱚᱯᱚᱱ ᱨᱮᱯᱷᱟᱨᱤ ᱢᱩᱫᱽᱨᱮ ᱫᱮᱵᱟᱥᱤᱥ ᱢᱟᱱᱰᱤ, ᱠᱚᱞᱭᱟᱱᱤ, ᱱᱚᱫᱤᱭᱟ, ᱯᱚᱥᱪᱤᱢᱵᱚᱝᱜᱚ ᱟᱨ ᱵᱩᱵᱟᱹᱭ ᱥᱚᱨᱮᱱ, ᱡᱷᱟᱲᱠᱷᱚᱸᱰ ᱫᱚ ᱟᱭ-ᱞᱤᱜᱽ, ᱥᱚᱱᱛᱳᱥ ᱴᱨᱚᱯᱷᱤ, IFA shield ᱮᱢᱚᱱ ᱪᱮᱫ ᱢᱳᱦᱚᱱ ᱵᱟᱜᱟᱱ, ᱤᱥᱴ ᱵᱮᱝᱜᱚᱞ ᱢᱮᱪ ᱥᱟᱶᱛᱮ ᱦᱚᱯᱱᱟ ᱢᱩᱨᱢᱩ, ᱞᱟᱞᱜᱚᱲ, ᱡᱷᱟᱲᱜᱨᱟᱢ, ᱯᱚᱥᱪᱤᱢᱵᱚᱝᱜᱚ ᱫᱚ ᱥᱚᱱᱛᱳᱥ ᱴᱨᱚᱯᱷᱤ, ᱠᱳᱞᱠᱟᱛᱟ ᱞᱤᱜᱽ ᱠᱚ ᱠᱷᱮᱞ ᱦᱚᱪᱚᱭᱮᱫᱟ᱾ ᱮᱢᱚᱱ ᱪᱮᱫ ᱛᱤᱨᱞᱟᱹ ᱦᱚᱯᱚᱱ ᱦᱚᱸ ᱵᱟᱝ ᱠᱚ ᱛᱟᱭᱚᱢ ᱟᱠᱟᱱᱟ, ᱡᱟᱦᱟᱸᱭ ᱠᱚ ᱢᱟᱹᱱ ᱛᱩᱞᱩᱡ ᱦᱩᱭᱥᱮᱞ ᱚᱨᱚᱝ ᱠᱟᱛᱮ ᱢᱚᱭᱫᱟᱱ ᱠᱚ ᱛᱷᱟᱨ ᱛᱷᱟᱨᱟᱣ ᱮᱫᱟ᱾ ᱨᱟᱡᱽᱡᱚᱥᱨᱤ ᱦᱟᱸᱥᱫᱟ, ᱜᱳᱯᱤᱵᱚᱞᱞᱚᱵᱷᱯᱩᱨ, ᱡᱷᱟᱲᱜᱨᱟᱢ, ᱢᱟᱦᱤ ᱴᱩᱰᱩ, ᱜᱳᱯᱤᱵᱚᱞᱞᱚᱵᱷᱯᱩᱨ, ᱡᱷᱟᱲᱜᱨᱟᱢ, ᱠᱩᱥᱩᱢ ᱢᱟᱱᱰᱤ, ᱠᱚᱞᱭᱟᱱᱤ, ᱱᱚᱫᱤᱭᱟ ᱫᱚ ᱱᱮᱥᱱᱮᱞ ᱨᱮᱯᱷᱟᱨᱤ ᱠᱟᱱᱟ ᱠᱚ᱾ ᱚᱱᱟᱛᱮ ᱱᱮᱥᱱᱮᱞ ᱞᱤᱜᱽ ᱟᱨ ᱠᱳᱞᱠᱟᱛᱟ ᱞᱤᱜᱽ ᱢᱟᱹᱱ ᱛᱩᱞᱩᱡ ᱠᱚ ᱠᱷᱮᱞ ᱦᱚᱪᱚᱭᱮᱫᱟ᱾ ᱟᱨ ᱡᱟᱦᱟᱸᱭ ᱯᱷᱩᱴᱵᱚᱞ ᱠᱷᱮᱞᱳᱰᱤᱭᱟᱹ ᱯᱟᱹᱨᱩᱠᱷᱤᱭᱟᱹ ᱠᱚᱣᱟᱜ ᱧᱩᱛᱩᱢ ᱵᱟᱝ ᱢᱮᱱ ᱞᱮᱠᱷᱟᱱ ᱜᱮ ᱚᱠᱟ ᱨᱮᱪᱚ ᱜᱤᱛᱟᱹᱜ ᱛᱟᱦᱮᱱᱟ, ᱩᱱᱠᱩ ᱫᱚ ᱥᱚᱱᱫᱤᱯ ᱢᱟᱱᱰᱤ, ᱡᱟᱢᱥᱮᱫᱽᱯᱩᱨ, ᱚᱢᱤᱛ ᱴᱩᱰᱩ, ᱩᱲᱤᱥᱥᱟ, ᱡᱟᱦᱟᱸ ᱫᱚ ISL ᱥᱮ ᱤᱱᱰᱤᱭᱟᱱ ᱥᱩᱯᱟᱨ ᱞᱤᱜᱽ ᱨᱮᱠᱤᱱ ᱠᱷᱮᱞ ᱟᱠᱟᱫ, ᱟᱨ ᱠᱟᱨᱛᱤᱠ ᱠᱤᱥᱠᱩ, ᱢᱳᱦᱚᱱ ᱵᱟᱜᱟᱱ, ᱥᱚᱝᱜᱨᱟᱢ ᱢᱟᱱᱰᱤ, ᱮᱱᱴᱚᱱᱤ ᱥᱚᱨᱮᱱ, ᱤᱥᱴ ᱵᱮᱝᱜᱚᱞ, ᱚᱨᱡᱩᱱ ᱴᱩᱰᱩ, ᱟᱨᱢᱤ ᱫᱚᱞ ᱨᱮ ᱠᱷᱮᱞᱳᱰ ᱠᱟᱛᱮ ᱜᱮ ᱥᱚᱨᱠᱟᱨᱤ ᱪᱟᱹᱠᱨᱤ ᱠᱚ ᱧᱟᱢ ᱟᱠᱟᱫᱟ᱾ ᱟᱨ ᱡᱩᱫᱤ ᱡᱟᱦᱟᱸᱭ ᱠᱚᱣᱟᱜ ᱢᱚᱱᱮ ᱞᱟᱜᱟᱣ ᱠᱟᱛᱮ ᱫᱷᱩᱨᱟᱹᱣ ᱠᱚ ᱛᱟᱦᱮᱱ ᱠᱷᱟᱱ, ᱩᱱᱠᱩ ᱫᱚ ᱵᱷᱟᱹᱜᱤ ᱡᱟᱭᱜᱟ ᱨᱮᱠᱚ ᱪᱟᱞᱟᱜ ᱜᱮᱭᱟ, ᱤᱧᱟᱹᱜ ᱜᱟᱹᱦᱤᱨ ᱯᱟᱹᱛᱭᱟᱹᱣ᱾ ᱵᱤᱪᱠᱚᱢ ᱡᱟᱵᱚᱛᱤᱭᱚ ᱱᱮᱥᱟ ᱠᱷᱚᱱ ᱫᱚ ᱮᱠᱟᱞ ᱥᱟᱺᱜᱤᱧ ᱨᱮ ᱛᱟᱦᱮᱱ ᱜᱮ ᱱᱟᱯᱟᱭᱟ᱾ ᱢᱩᱪᱟᱹᱫ ᱨᱮ ᱱᱚᱣᱟ ᱜᱤᱧ ᱢᱮᱱᱟ, ᱠᱷᱮᱞᱳᱰ ᱛᱟᱞᱟ ᱛᱮᱦᱚᱸ ᱟᱯᱟᱥᱩᱞᱚᱜ ᱜᱟᱱᱚᱜᱼᱟ᱾ ᱵᱤᱪᱠᱚᱢ ᱟᱹᱨᱤ ᱠᱚ ᱵᱟᱛᱟᱣ ᱠᱟᱛᱮ ᱛᱟᱲᱟᱢ ᱰᱟᱦᱟᱨ ᱴᱷᱤᱠ ᱫᱚᱦᱚ ᱞᱮᱠᱷᱟᱱ ᱛᱤᱸᱜᱩ ᱠᱮᱴᱮᱡ ᱫᱚ ᱜᱟᱱᱚᱜ ᱜᱮᱭᱟ᱾ ᱢᱮᱱᱠᱷᱟᱱ ᱟᱹᱛᱩ ᱫᱤᱥᱚᱢ ᱨᱮᱱᱟᱜ ᱯᱳᱞᱴᱨᱤ, ᱵᱷᱮᱲᱟ, ᱠᱷᱟᱹᱥᱤ ᱞᱮᱠᱟᱱ ᱦᱮᱯᱨᱟᱣ ᱫᱚ ᱢᱤᱫ ᱰᱚᱸᱰᱮᱠ ᱜᱮ᱾ ᱡᱩᱫᱤ ᱥᱠᱩᱞ ᱞᱮᱵᱮᱞ ᱠᱷᱚᱱ ᱵᱞᱚᱠ, ᱵᱞᱚᱠ ᱞᱮᱵᱮᱞ ᱠᱷᱚᱱ ᱢᱚᱦᱩᱠᱩᱢᱟ ᱠᱷᱚᱱ ᱡᱮᱞᱟ ᱠᱷᱚᱱ ᱯᱚᱱᱚᱛ ᱨᱮ ᱥᱮᱴᱮᱨ ᱫᱟᱲᱮᱭᱟᱜᱼᱟ ᱟᱨ ᱟᱛᱳ ᱴᱚᱞᱟ ᱠᱷᱚᱱ ᱵᱞᱚᱠ ᱠᱷᱚᱱ ᱢᱚᱦᱩᱠᱩᱢᱟ ᱠᱷᱚᱱ ᱡᱮᱞᱟ ᱠᱷᱚᱱ ᱯᱚᱱᱚᱛ ᱫᱷᱟᱹᱵᱤᱡ ᱠᱚ ᱨᱟᱠᱟᱵ ᱫᱟᱲᱮᱭᱟᱜᱼᱟ, ᱛᱚᱵᱮ ᱟᱭᱢᱟ ᱞᱮᱠᱟᱱ ᱮᱠᱟᱰᱮᱢᱤ ᱠᱷᱚᱱ ᱠᱳᱪᱤᱝ ᱠᱚ ᱧᱟᱢᱟ, ᱛᱚᱵᱮ ᱠᱷᱟᱱ ᱥᱟᱹᱜᱩᱱᱟᱱ ᱵᱷᱟᱹᱜᱤ ᱴᱷᱟᱶ ᱠᱚ ᱧᱟᱢᱟ ᱟᱨ ᱠᱷᱮᱞᱳᱰ ᱠᱚᱴᱟ ᱨᱮ ᱪᱟᱹᱠᱨᱤ ᱦᱚᱸᱠᱚ ᱧᱟᱢ ᱫᱟᱲᱮᱭᱟᱜᱼᱟ ᱢᱮᱱᱛᱮ ᱤᱧᱟᱹᱜ ᱯᱟᱹᱛᱭᱟᱹᱣ᱾ ᱟᱸᱡᱚᱢ ᱠᱮᱫᱟ ᱵᱚᱱ ᱯᱮ ᱯᱷᱩᱴᱵᱚᱞ ᱠᱷᱮᱞᱳᱰ ᱨᱮ ᱥᱟᱱᱛᱟᱲ ᱠᱚᱣᱟᱜ ᱡᱚᱯᱲᱟᱣ ᱵᱟᱵᱚᱫ ᱛᱮ ᱛᱷᱩᱛᱤ, ᱛᱷᱩᱛᱤ ᱠᱮᱫᱟᱭ ᱵᱳᱭᱫᱚᱱᱟᱛᱷ ᱦᱟᱸᱥᱫᱟ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱢᱟᱡᱟᱱ ᱵᱮᱲᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱮᱢᱤᱞᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱡᱤᱭᱚᱱ ᱨᱮᱭᱟᱜ ᱠᱩᱠᱢᱩ ᱟᱨ ᱵᱟᱥᱛᱚᱵ, ᱱᱚᱣᱟ ᱵᱟᱵᱚᱫ ᱛᱮ ᱜᱟᱞᱢᱟᱨᱟᱣ᱾ ᱱᱚᱣᱟ ᱨᱮᱠᱚ ᱥᱮᱞᱮᱫᱚᱜᱼᱟ ᱯᱨᱤᱛᱤᱞᱚᱛᱟ ᱢᱩᱨᱢᱩ, ᱡᱤᱛᱨᱟᱹᱭ ᱴᱩᱰᱩ ᱟᱨ ᱥᱩᱛᱩᱞᱟᱞ ᱥᱚᱨᱮᱱ᱾ ᱟᱨ ᱥᱤᱸᱜᱟᱹᱲ ᱵᱮᱲᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱢᱟᱞᱚᱛᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ ᱟᱨ ᱱᱚᱨᱮᱱᱫᱨᱚᱱᱟᱛᱷ ᱦᱮᱢᱵᱨᱚᱢᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱦᱮᱯᱟᱴᱟᱭᱴᱤᱥ ᱨᱮᱱᱟᱜ ᱚᱡᱮ ᱟᱨ ᱛᱤᱠᱤᱪᱷᱟ ᱵᱟᱵᱚᱫ ᱛᱮ ᱠᱩᱠᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚ ᱥᱩᱛᱩᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱵᱤᱡᱚᱭ ᱴᱩᱰᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱪᱟᱯᱟ ᱢᱩᱨᱢᱩ ᱟᱨ ᱵᱷᱟᱨᱚᱛᱤ ᱢᱩᱨᱢᱩ᱾ ᱪᱟᱹᱣᱨᱤᱭᱟᱹ ᱢᱮᱞᱟ ᱫᱟᱹᱭ, ᱪᱟᱹᱣᱨᱤᱭᱟᱹ ᱢᱮᱞᱟ, ᱢᱟᱹᱪᱤ ᱪᱮᱛᱟᱱ ᱫᱩᱲᱩᱵ ᱟᱵᱚᱱ ᱛᱟᱨᱮ ᱛᱟᱨ ᱫᱤᱞᱟ᱾ ᱢᱟᱹᱪᱤ ᱪᱮᱛᱟᱱ ᱫᱩᱲᱩᱵ ᱟᱵᱚᱱ ᱛᱟᱨᱮ ᱛᱟᱨ ᱫᱤᱞᱟ᱾ ᱯᱩᱱ ᱠᱚᱱᱮ ᱨᱮᱱ ᱢᱚᱬᱮ ᱯᱮᱲᱟ ᱱᱮ ᱵᱤᱡᱚᱭ ᱴᱩᱰᱩᱣᱟᱜ ᱥᱟᱶᱛᱮ ᱩᱱᱠᱩᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱪᱟᱢᱯᱟ ᱢᱩᱨᱢᱩ ᱟᱨ ᱵᱷᱟᱨᱚᱛᱤ ᱢᱩᱨᱢᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾